ᱱᱤᱛᱚᱜ ᱱᱚᱰᱮ ᱫᱩᱲᱩᱵ ᱠᱟᱱᱟ ᱵᱚᱱ, ᱵᱤᱱ ᱧᱮᱞ ᱦᱚᱪᱚᱭᱟ ᱵᱚᱱ ᱴᱷᱮᱱ ᱛᱤᱱᱟᱹᱜ ᱫᱤᱱ ᱠᱷᱚᱱ᱾ ᱩᱱᱠᱩ ᱫᱚᱠᱚ ᱞᱟᱹᱭ ᱫᱟᱲᱮᱭᱟᱜᱼᱟ, ᱟᱵᱮᱱᱟᱜ ᱱᱚᱣᱟ ᱠᱩᱢᱵᱽᱲᱩ ᱠᱟᱛᱷᱟ ᱫᱚ ᱮᱱᱛᱮᱫ ᱠᱚ ᱞᱟᱹᱭ ᱫᱟᱲᱮᱭᱟᱜᱼᱟ᱾ ᱪᱤᱠᱟ ᱵᱟᱠᱚ ᱞᱟᱹᱭᱟ? ᱧᱮᱞ ᱢᱮᱥᱮ, ᱡᱚᱛᱚ ᱪᱟᱞᱟᱜᱼᱟ ᱚᱱᱟ ᱫᱚ᱾ ᱟᱹᱰᱤ ᱫᱤᱱ ᱠᱩᱢᱵᱽᱲᱩ ᱫᱚ ᱢᱤᱫ ᱫᱤᱱ ᱫᱚᱠᱚ ᱥᱟᱵᱚᱜ ᱜᱮᱭᱟ ᱛᱚ᱾ ᱦᱮᱸ ᱠᱷᱟᱡ ᱫᱚ᱾ ᱱᱟᱥᱮᱱᱟᱜ ᱜᱮ ᱛᱟᱭᱚᱢ ᱛᱮ ᱢᱟᱹᱭ ᱵᱤᱴᱤ ᱪᱚᱭ ᱧᱮᱞ ᱠᱟᱜ ᱞᱤᱧ, ᱪᱤᱠᱟ ᱵᱟᱭ ᱧᱮᱞ ᱠᱟᱜ ᱞᱤᱧ, ᱩᱱᱤ ᱦᱚᱸ ᱧᱮᱞ ᱦᱤᱡᱩᱜ ᱡᱚᱠᱷᱚᱱ ᱢᱤᱫᱴᱮᱱ ᱢᱟᱹᱭ ᱵᱤᱴᱤ ᱦᱚᱸ ᱞᱟᱹᱭ ᱠᱟᱜ ᱠᱚᱣᱟ, "ᱡᱟᱶᱟᱭ ᱠᱩᱲᱤ ᱠᱟᱱ ᱛᱟᱞᱮ, ᱪᱮᱫᱟᱜ ᱫᱚᱯᱮ ᱯᱟᱸᱡᱟᱭᱮ?" ᱪᱤᱠᱤ ᱪᱚ ᱵᱟᱭ ᱢᱟᱱᱟᱣ ᱞᱮᱫ ᱞᱤᱧ, ᱮᱱᱛᱮ ᱡᱟᱶᱟᱭ ᱠᱩᱲᱤ ᱠᱟᱱᱟ᱾ ᱟᱨ ᱠᱤᱛᱟᱹ ᱡᱷᱟᱹᱨ ᱧᱟᱛᱟ ᱮᱨᱟ ᱚᱱᱠᱟ ᱠᱮᱫᱟ, ᱵᱟᱠᱚ ᱨᱩᱣᱟᱹᱲ ᱞᱮᱱ ᱨᱮᱦᱚᱸ᱾ ᱛᱟᱭᱚᱢ ᱛᱮᱠᱚ ᱦᱮᱡ ᱮᱱ ᱜᱮᱭᱟ ᱵᱚᱞᱮ, ᱦᱤᱡᱩᱜ ᱵᱷᱮᱫ ᱨᱮᱠᱚ ᱛᱟᱦᱮᱸ ᱠᱟᱱᱟ᱾ ᱢᱟᱱᱟ ᱠᱮᱫ ᱠᱚ ᱛᱩᱞᱩᱡ᱾ ᱛᱤᱥᱚᱜ ᱦᱩᱭ ᱞᱮᱱᱟ ᱠᱟᱲᱟ ᱞᱟᱹᱲᱦᱟᱹᱭ ᱫᱚ? ᱦᱚᱞᱟ? ᱦᱚᱞᱟ ᱯᱷᱟᱭᱱᱮᱞ᱾ ᱯᱷᱟᱭᱱᱮᱞ ᱛᱟᱦᱮᱸ ᱞᱮᱱᱟ? 5 ᱫᱤᱱ ᱥᱮ 6 ᱫᱤᱱ ᱠᱚ ᱜᱟᱛᱮᱜ ᱠᱟᱱᱟ᱾ ᱟᱫᱚ ᱵᱟᱱᱟ ᱦᱚᱲ ᱜᱮ ᱫᱤᱱᱟᱹᱢ ᱦᱤᱞᱳᱜ ᱵᱮᱱ ᱦᱤᱡᱩᱜ ᱠᱟᱱ ᱛᱟᱦᱮᱱᱟ ᱥᱮ ᱪᱮᱫ ᱞᱮᱠᱟ? ᱵᱟᱝ, ᱫᱤᱱᱟᱹᱢ ᱦᱤᱞᱳᱜ ᱫᱚ᱾ ᱤᱧ ᱫᱚ ᱛᱤᱱᱟᱹᱜ ᱢᱚᱴᱷᱮ ᱟᱡ ᱠᱷᱟᱹᱞᱤ ᱤᱧ ᱜᱚᱜᱚ ᱥᱚᱸᱜᱮᱧ ᱪᱟᱞᱟᱜ ᱠᱟᱱ ᱛᱟᱦᱮᱸᱫ᱾ ᱜᱚᱜᱚ ᱛᱟᱞᱮ, ᱜᱚᱜᱚ ᱛᱟᱹᱠᱤᱱ ᱠᱤᱱ ᱨᱤᱭᱟᱹᱣ ᱫᱤᱧ, ᱫᱮᱞᱟ ᱵᱚ ᱪᱟᱞᱟᱜᱼᱟ᱾ ᱵᱟᱹᱦᱩ ᱛᱟᱭᱚᱢ ᱛᱮᱢᱟ ᱢᱤᱫ ᱫᱚᱢ ᱞᱮ ᱪᱟᱞᱟᱣ ᱞᱮᱱᱟ ᱟᱹᱰᱤ ᱵᱮᱞᱟ ᱨᱮ᱾ ᱵᱟᱨ ᱫᱤᱱ ᱡᱚᱠᱷᱮᱡ ᱞᱮ ᱪᱟᱞᱟᱣ ᱞᱮᱱᱟ᱾ ᱟᱨ ᱢᱤᱫ ᱫᱚᱢ ᱫᱚ ᱢᱟᱹᱭ ᱵᱤᱴᱤ ᱛᱟᱹᱞᱤᱧ ᱪᱟᱞᱟᱣ ᱞᱮᱱᱟ᱾ 2 ᱫᱤᱱ ᱠᱷᱚᱡ ᱵᱮᱱ ᱧᱟᱯᱟᱢ ᱵᱟᱲᱟᱣ ᱠᱟᱱ ᱜᱮᱭᱟ ᱥᱮ ᱵᱟᱝ? 2 ᱫᱤᱱ ᱨᱮ ᱮᱦᱚᱵ ᱦᱤᱞᱳᱜ ᱤᱧ ᱦᱮᱡ ᱮᱱᱟ, ᱟᱫᱚᱭ ᱟᱡ ᱦᱚᱸᱭ ᱨᱤᱯᱤᱫ ᱟᱹᱧ ᱠᱟᱱ ᱛᱮ ᱤᱧ ᱦᱚᱸᱧ ᱢᱮᱱᱫᱟ, ᱚᱠᱟᱭ ᱨᱤᱯᱤᱫ ᱠᱟᱢᱟ ᱠᱟᱬᱟ? ᱚᱠᱟᱨᱮ ᱵᱟᱝ? ᱚᱠᱟᱭ ᱨᱤᱯᱤᱫ ᱠᱟᱢᱟ? ᱮᱴᱟᱜ ᱥᱮᱱ ᱛᱮᱢ ᱨᱚᱲ ᱫᱟ᱾ ᱚᱠᱟᱨᱮ ᱵᱟᱝ? ᱟᱫᱚ ᱮᱴᱟᱜ ᱮᱴᱟᱜ ᱟᱞᱚᱢ ᱨᱚᱲᱟ᱾ ᱟᱫᱚ ᱦᱤᱡᱩᱜ ᱡᱚᱠᱷᱟᱡ ᱫᱚ ᱱᱚᱢᱵᱚᱨᱤᱧ ᱮᱢᱟ ᱫᱮᱭᱟ, ᱟᱫᱚᱧ ᱢᱮᱛᱟ ᱫᱮᱭᱟ ᱯᱷᱳᱱ ᱢᱮ ᱦᱟᱸᱜ᱾ ᱟᱫᱚ ᱡᱟᱶᱟᱭ ᱠᱩᱲᱤ ᱠᱟᱱᱟᱢ, ᱪᱮᱫ ᱞᱟᱹᱜᱤᱫ ᱮᱢ ᱯᱷᱳᱱᱟᱹᱧ? ᱦᱚᱞᱟᱱᱚᱜ ᱜᱮ ᱨᱤᱯᱤᱫ ᱟᱢ ᱠᱟᱱᱟ ᱥᱮ ᱞᱟᱦᱟ ᱦᱤᱞᱳᱜ ᱠᱷᱚᱱ? ᱮᱦᱚᱵ ᱦᱤᱞᱳᱜ᱾ ᱮᱦᱚᱵ ᱦᱤᱞᱳᱜ ᱠᱷᱚᱱ? ᱨᱮᱱᱟᱜ ᱠᱟᱛᱷᱟ ᱠᱟᱱ ᱛᱟᱹᱠᱤᱱᱟ᱾ ᱟᱫᱚ ᱵᱟᱹᱵᱩ, ᱟᱢ ᱦᱚᱸ ᱚᱱᱟ ᱨᱤᱯᱤᱫ ᱛᱮᱜᱮ ᱮᱱᱛᱮᱢ ᱠᱮᱨᱮᱠ᱾ ᱠᱷᱟᱱᱤ ᱦᱟᱱᱮ ᱵᱚᱞᱮ ᱠᱚᱭᱚᱜ ᱟᱹᱧ ᱠᱟᱱᱟ, ᱨᱤᱯᱤᱫ ᱟᱹᱧ ᱠᱟᱱᱟ᱾ ᱚᱠᱟᱨᱤᱧ ᱠᱚᱭᱚᱜ ᱠᱟᱜ ᱢᱮ ᱠᱟᱬᱟ? ᱚᱠᱟᱨᱮ ᱵᱟᱝ? ᱚᱠᱟᱨᱤᱧ ᱠᱚᱭᱚᱜ ᱠᱟᱜ ᱢᱮᱭᱟ? ᱟᱢᱤᱧ ᱠᱚᱭᱚᱜ ᱟᱢ ᱠᱟᱱᱟ ᱥᱮ ᱩᱱᱤ ᱤᱭᱟᱹ ᱠᱚᱨᱮ ᱡᱟᱶᱟᱭ ᱠᱚᱲᱟᱧ ᱠᱚᱭᱚᱜ ᱟᱭ ᱠᱟᱱᱟ? ᱦᱟᱱᱟ ᱩᱨᱩᱢ ᱞᱮ, ᱜᱚᱴᱟ ᱫᱩᱢᱠᱟ ᱠᱚᱨᱮᱢ ᱠᱚᱞᱮᱡᱚᱜ ᱠᱟᱱ, ᱪᱟᱞᱟᱜ ᱢᱮ ᱠᱚᱞᱮᱡᱚᱜ ᱢᱮ, ᱦᱚᱸᱜᱼᱚ ᱱᱚᱰᱮᱢ ᱠᱚᱞᱮᱡᱽ ᱡᱟᱹᱥᱛᱤᱜ ᱠᱟᱱ᱾ ᱞᱟᱡᱟᱣ ᱵᱟᱢ ᱟᱹᱭᱠᱟᱹᱣ ᱫᱟ, ᱜᱚᱴᱟ ᱠᱚᱞᱮᱡᱽ ᱮᱢ ᱞᱟᱹᱭ ᱠᱟᱱ᱾ ᱞᱟᱹᱭ ᱠᱮᱫᱟᱭ, "ᱜᱟᱹᱭ ᱵᱟᱹᱱᱩᱜ ᱠᱚᱛᱟᱞᱮᱭᱟ, ᱠᱟᱰᱟ ᱵᱟᱹᱱᱩᱜ ᱠᱚᱛᱟᱞᱮᱭᱟ᱾" ᱱᱤᱛᱚᱜ ᱮᱢ ᱞᱟᱹᱞᱟᱹᱭ ᱠᱟᱱᱟ, "ᱜᱟᱹᱭ ᱠᱟᱰᱟ ᱢᱮᱱᱟᱜ ᱠᱚᱛᱟᱞᱮᱭᱟ᱾" ᱟᱹᱰᱤ ᱫᱷᱚᱨᱚᱢ ᱠᱚᱲᱟ᱾ ᱚᱱᱟ ᱫᱚᱠᱚ ᱞᱟᱹᱭ ᱢᱮ, ᱱᱤᱛ ᱫᱚ ᱠᱩᱲᱤ ᱴᱷᱮᱱ ᱮᱢ ᱥᱟᱵ ᱦᱚᱪᱚ ᱠᱟᱱᱟ, ᱵᱟᱹᱦᱩ ᱠᱩᱲᱤ ᱴᱷᱮᱡ ᱜᱮ᱾ ᱟᱹᱰᱤ ᱫᱷᱚᱨᱚᱢ ᱮᱢ ᱱᱩᱭ ᱫᱚ ᱫᱩᱢᱠᱟ ᱨᱮ ᱠᱚᱞᱮᱡᱚᱜ ᱠᱟᱱᱟ? ᱫᱩᱢᱠᱟ ᱨᱮ ᱠᱚᱞᱮᱡᱚᱜ ᱠᱟᱱᱟ, ᱥᱟᱹᱨᱤ ᱵᱟᱝ ᱱᱟᱥᱮ ᱚᱸᱰᱮ ᱠᱚᱞᱮᱡᱚᱜ ᱠᱟᱱᱟ᱾ ᱦᱚᱸ, ᱟᱵᱮᱱ ᱫᱚ ᱛᱚᱵᱮ ᱠᱚᱞᱮᱡᱽ ᱠᱚᱲᱟ ᱢᱮᱱ ᱛᱮᱜᱮ ᱵᱮᱱ ᱠᱩᱥᱤ ᱟᱠᱟᱫ? ᱚ, ᱠᱚᱞᱮᱡᱽ ᱠᱚᱲᱟ ᱢᱮᱱᱛᱮ᱾ ᱮᱱᱛᱮ ᱠᱚᱞᱮᱡᱽ ᱮ ᱞᱟᱹᱭ ᱟᱵᱮᱱ ᱠᱷᱟᱱ, ᱟᱫᱚ ᱚᱱᱟᱛᱮ ᱠᱚᱞᱮᱡᱽ ᱠᱚᱲᱟ ᱤᱭᱟᱹ ᱛᱮᱵᱮᱱ ᱠᱩᱥᱤ ᱟᱠᱟᱫ ᱱᱩᱭ ᱢᱟ᱾ ᱵᱟᱝ, ᱛᱟᱭᱱᱚᱢ ᱦᱚᱞᱟᱭ ᱞᱟᱹᱭ ᱞᱤᱧ ᱠᱟᱱᱟ, ᱚᱱᱠᱟ ᱤᱭᱟᱹ, ᱞᱟᱦᱟ ᱨᱮᱜᱮ ᱟᱡ ᱯᱷᱳᱱ ᱠᱟᱫᱟ᱾ ᱦᱟᱱᱟ ᱱᱤᱭᱟᱹ ᱟᱞᱚᱢ ᱨᱚᱲᱟ᱾ ᱚᱠᱚᱭ ᱯᱷᱳᱱ ᱞᱟᱦᱟ ᱠᱟᱫᱟ? ᱯᱷᱳᱱ ᱦᱚᱸᱧ ᱯᱷᱳᱱ ᱞᱟᱦᱟ ᱠᱟᱜ ᱢᱮ ᱜᱮᱭᱟ᱾ ᱟᱨ ᱛᱚᱵᱮ? ᱟᱨ ᱪᱮᱫ ᱞᱟᱹᱜᱤᱫ ᱮᱢ ᱨᱟᱠᱟᱵ, ᱱᱤᱛᱚᱜ ᱢᱟ ᱨᱟᱠᱟᱵ ᱢᱮ᱾ ᱟᱫᱚ ᱵᱟᱢ ᱨᱟᱠᱟᱵ ᱞᱮᱠᱷᱟᱱ ᱪᱤᱠᱟ ᱠᱚᱜᱼᱟ? ᱪᱮᱫ ᱞᱟᱹᱜᱤᱫ ᱮᱢ ᱯᱷᱳᱱ ᱠᱮᱫᱟ? ᱟᱫᱚ ᱵᱟᱢ ᱨᱟᱠᱟᱵ ᱞᱮᱠᱷᱟᱱ ᱪᱤᱠᱟ ᱠᱚᱜᱼᱟ? ᱟᱫᱚ ᱵᱟᱢ ᱨᱟᱠᱟᱵ ᱞᱮᱠᱷᱟᱱ ᱪᱤᱠᱟ ᱠᱚᱜᱼᱟ? ᱟᱫᱚ ᱤᱧ ᱦᱚᱸᱛᱚ ᱟᱹᱱᱟᱹᱲᱤ ᱠᱟᱱ ᱛᱤᱧ ᱨᱟᱠᱟᱵ ᱠᱮᱫᱟ ᱛᱮ, ᱞᱟᱜᱟᱣ ᱠᱤᱫᱟᱹᱧ ᱛᱮ, ᱪᱮᱫ ᱟᱫᱚ? ᱟᱹᱱᱟᱹᱲᱤ ᱥᱮ ᱱᱤᱡᱮᱧ ᱮᱢ ᱠᱟᱜ ᱢᱮ? ᱟᱫᱚ ᱤᱧ ᱦᱚᱸ ᱟᱹᱱᱟᱹᱲᱤ ᱥᱮ ᱱᱤᱡᱮᱢ ᱯᱷᱳᱱ ᱠᱟᱹᱫᱟᱹᱧ? ᱵᱟᱝ, ᱠᱟᱬᱟ ᱫᱚ ᱵᱟᱱᱟ ᱦᱚᱲ, ᱵᱟᱱᱟ ᱦᱚᱲ ᱠᱟᱱᱟ ᱠᱤᱱ ᱠᱩᱢᱵᱽᱲᱩ ᱱᱩᱠᱤᱱ᱾ ᱫᱚᱦᱚ ᱞᱮᱠᱷᱟᱡ ᱠᱚᱲᱟ ᱛᱤᱥ ᱦᱚᱸ ᱵᱟᱭ ᱦᱮᱡ ᱟᱫᱚ ᱵᱟᱠᱷᱟᱡ ᱫᱚ ᱵᱟᱱᱟ ᱠᱟᱱᱟ ᱠᱤᱱ ᱠᱩᱢᱵᱽᱲᱩ᱾ ᱵᱟᱝ, ᱦᱟᱯᱳᱭ ᱥᱟ᱾ ᱥᱩᱨ ᱨᱮ ᱨᱮᱵᱮᱫ ᱠᱟᱣᱫᱤᱧᱟ᱾ ᱚᱠᱟ ᱦᱤᱞᱳᱜ ᱵᱮᱱ ᱜᱚᱞᱯᱚᱜ ᱠᱟᱱᱟ, ᱠᱟᱲᱟ ᱠᱚ ᱜᱟᱹᱭ ᱠᱚ ᱢᱮᱱᱟᱜ ᱠᱚ ᱛᱟᱞᱮ ᱵᱮᱱᱟ ᱥᱮ ᱵᱟᱝ, ᱚᱱᱟ ᱵᱮᱱ ᱞᱟᱹᱭ ᱜᱚᱞᱯᱚᱜ ᱠᱟᱱᱟ? ᱚᱱᱟ ᱢᱟ ᱦᱚᱞᱟᱱᱮ ᱞᱟᱹᱭ ᱠᱟᱣᱫᱤᱧ᱾ ᱚ, ᱦᱚᱞᱟ᱾ ᱦᱚᱞᱟᱱᱟᱜ ᱠᱟᱛᱷᱟ ᱠᱟᱱᱟ ᱚᱱᱟ ᱫᱚ᱾ ᱚᱱᱟ ᱢᱟ᱾ ᱟᱪᱪᱷᱟ, ᱞᱟᱦᱟ ᱦᱤᱞᱳᱜ ᱫᱚ ᱪᱮᱫ? ᱞᱟᱹᱭ ᱫᱟ ᱠᱟᱲᱟ ᱞᱟᱹᱲᱦᱟᱹᱭ ᱥᱮᱫ ᱨᱮ ᱥᱮ ᱱᱚᱛᱮ ᱨᱮ? ᱚ, ᱵᱟᱨᱦᱮ ᱨᱮ? ᱵᱟᱨᱦᱮ ᱨᱮ᱾ ᱟᱫᱚ ᱟᱵᱮᱱ ᱢᱚᱛᱚ ᱜᱮᱵᱮᱱ ᱦᱤᱡᱩᱜ ᱠᱟᱱ ᱛᱟᱦᱮᱱᱟ? ᱵᱟᱝ, ᱢᱟᱹᱭ ᱵᱤᱴᱤ ᱦᱚᱸᱭ ᱛᱟᱦᱮᱸ ᱠᱟᱱ ᱜᱮᱭᱟ᱾ ᱟᱭᱢᱟ ᱰᱷᱮᱨ ᱦᱚᱲ ᱠᱚ ᱛᱟᱦᱮᱸ ᱠᱟᱱᱟ, ᱩᱱᱠᱩ ᱢᱟ, ᱩᱱᱠᱩ ᱱᱚᱜᱼᱚ ᱱᱚᱛᱮ᱾ ᱟᱫᱚ ᱢᱟᱹᱭ ᱵᱤᱴᱤ ᱜᱮ ᱥᱚᱸᱜᱮ ᱛᱮᱢ ᱤᱫᱤ ᱞᱮᱠᱷᱟᱱ ᱚᱱᱛᱮ ᱠᱩᱢᱵᱽᱲᱩ ᱠᱟᱛᱷᱟ ᱵᱟᱝ ᱵᱮᱱᱟᱣ ᱠᱚᱜ ᱛᱟᱢᱟ, ᱟᱫᱚ ᱟᱢ ᱢᱚᱛᱚᱢ ᱟᱹᱰᱤᱡ ᱥᱮᱱ ᱠᱟᱱᱟ ᱠᱩᱢᱵᱽᱲᱩ ᱤᱭᱟᱹ ᱛᱮᱜᱮ ᱛᱚ᱾ ᱦᱮᱸ? ᱵᱟᱱᱟ ᱦᱚᱲ ᱠᱟᱱᱟ ᱠᱤᱱ ᱱᱩᱠᱤᱱ ᱫᱚ᱾ ᱵᱟᱝ ᱠᱟᱱᱟ ᱠᱤᱱ, ᱵᱟᱱᱟ ᱦᱚᱲ ᱠᱟᱱᱟ ᱠᱤᱱ᱾ ᱵᱟᱱᱟ ᱦᱚᱲ ᱠᱟᱱᱟ ᱠᱤᱱ ᱠᱩᱢᱵᱽᱲᱩ᱾ ᱛᱷᱚᱲᱮ ᱞᱟᱹᱭᱟ ᱱᱩᱭ ᱫᱚ᱾ ᱟᱨ ᱛᱤᱥ ᱠᱷᱚᱡ ᱠᱟᱱ ᱪᱚᱠᱤᱱ? ᱱᱚᱣᱟ ᱫᱚ ᱛᱷᱚᱲᱟ ᱦᱚᱸᱞᱤᱧ ᱵᱟᱝ ᱠᱟᱱᱟ᱾ ᱚᱱᱮ ᱪᱚᱞᱤᱧ ᱢᱮᱱᱮᱫ ᱠᱟᱱ, ᱥᱩᱱᱩᱢ ᱥᱟᱠᱟᱢ ᱧᱮᱞ ᱦᱚᱪᱚᱭ ᱯᱮ, ᱟᱭᱢᱟ ᱫᱤᱱ ᱠᱷᱚᱡ᱾ ᱪᱤᱞᱤᱭᱟᱜ ᱥᱩᱱᱩᱢ ᱥᱟᱠᱟᱢ? ᱟᱵᱮᱱᱟᱜ ᱢᱚᱱ ᱨᱮᱜᱮ ᱜᱚᱴᱟ ᱫᱤᱱ ᱢᱟ ᱟᱡ ᱫᱟᱫᱟᱭ ᱛᱟᱦᱮᱱ ᱠᱟᱱ᱾ ᱚᱠᱟᱨᱮ, ᱚᱠᱟᱨᱮ ᱤᱭᱟᱹ ᱯᱷᱳᱱ ᱛᱮᱫᱚ ᱞᱤᱧ ᱜᱟᱱᱚᱜᱼᱟ? ᱜᱚᱴᱟ ᱫᱤᱱ ᱟᱡ ᱴᱷᱮᱱ ᱢᱳᱵᱟᱭᱤᱞ ᱛᱟᱦᱮᱸ ᱠᱟᱱ᱾ ᱜᱚᱴᱟ ᱫᱤᱱ ᱨᱮᱭᱟᱜ ᱪᱤᱠᱟᱹᱛᱮ ᱟᱢ ᱫᱚᱢ ᱜᱚᱴᱟ ᱫᱤᱱ ᱛᱟᱦᱮᱱ ᱠᱟᱱ ᱟᱡ ᱫᱟ ᱴᱷᱮᱱ ᱢᱳᱵᱟᱭᱤᱞ᱾ ᱱᱚᱢᱵᱚᱨ ᱠᱚ ᱵᱟᱭ ᱧᱟᱢ ᱠᱷᱟᱱ ᱢᱮᱥᱮᱡᱽ ᱠᱚᱨᱮ ᱵᱟᱭ ᱦᱮᱡ ᱠᱚᱜᱼᱟ᱾ ᱚᱱᱟ ᱡᱩᱫᱟᱹ ᱠᱟᱛᱷᱟ ᱠᱟᱱᱟ, ᱵᱟᱲᱜᱮ ᱞᱟᱛᱟᱨ ᱨᱮ ᱥᱟᱵ ᱢᱮᱭᱟ᱾ ᱟᱫᱚ ᱵᱟᱠᱚ ᱯᱷᱳᱱ ᱠᱮᱭᱟ ᱛᱚᱵᱮ ᱜᱚᱴᱟ ᱫᱤᱱ ᱜᱮ? ᱟᱜᱟᱨ ᱤᱧ ᱤᱭᱟᱹ ᱠᱟᱫᱮ ᱠᱷᱟᱡ ᱜᱚᱴᱟ ᱫᱤᱱ ᱦᱮᱨᱮᱞ ᱫᱚ ᱯᱷᱳᱱ ᱫᱚ ᱵᱟᱹᱜᱤ ᱠᱮᱭᱟ? ᱡᱩᱫᱤᱢ ᱯᱷᱳᱱ ᱠᱟᱣᱫᱮ ᱠᱷᱟᱡ ᱫᱚ᱾ ᱥᱩᱱᱩᱢ ᱥᱟᱠᱟᱢ ᱫᱚ ᱦᱩᱭᱩᱜ ᱠᱟᱱᱟ ᱱᱚᱸᱰᱮ ᱜᱮ᱾ ᱦᱮᱸ, ᱟᱵᱮᱱᱟᱜ ᱫᱚ᱾ ᱦᱮᱸ, ᱟᱵᱮᱱᱟᱜ᱾ ᱵᱚᱞᱮ ᱚᱠᱟᱨᱮ ᱵᱚᱞᱮ ᱜᱚᱴᱟ ᱫᱤᱱ ᱵᱟᱠᱚ ᱯᱷᱳᱱ ᱠᱮᱭᱟ ᱵᱚᱞᱮ? ᱯᱷᱳᱱᱮᱫ ᱠᱟᱱ ᱠᱷᱟᱡ ᱫᱚᱠᱚ᱾ ᱜᱚᱴᱟ ᱫᱤᱱ ᱟᱡ ᱫᱟ ᱴᱷᱮᱱ ᱢᱳᱵᱟᱭᱤᱞ ᱛᱟᱦᱮᱱ ᱠᱟᱱ᱾ ᱪᱮᱫ ᱵᱟᱞᱮ ᱞᱟᱜᱟᱣ ᱠᱟᱫᱤᱧᱟ? ᱢᱤᱫ ᱫᱤᱱ ᱚᱱᱮ ᱠᱟᱰᱟ ᱞᱟᱹᱲᱦᱟᱹᱭ ᱞᱮ ᱵᱟᱹᱜᱤᱭᱟᱜ ᱠᱟᱱᱟ, ᱠᱟᱰᱟ ᱞᱟᱹᱲᱦᱟᱹᱭ ᱡᱚᱠᱷᱮᱡ᱾ ᱟᱨ ᱚᱠᱟ ᱦᱤᱞᱳᱜ ᱜᱚᱴᱟ ᱫᱤᱱᱮ ᱮᱢᱟᱣᱟᱵᱮᱱ ᱠᱷᱟᱡ ᱫᱚ ᱛᱤᱥ ᱨᱮᱪᱚ ᱵᱮᱱ ᱟᱹᱰᱤᱡ ᱩᱰᱩᱠ ᱠᱚᱜᱼᱟ᱾ ᱦᱮᱸ ᱛᱮ, ᱵᱟᱢ ᱥᱟᱵ ᱧᱟᱢᱮᱫ ᱛᱟᱦᱮᱱ ᱛᱮ, ᱵᱟᱭ ᱮᱢ ᱠᱟᱜ ᱢᱮᱛᱮ ᱛᱟᱦᱮᱸ ᱠᱟᱱᱟᱭ᱾ ᱪᱮᱛᱟᱱ ᱥᱮᱫ ᱢᱤᱫ ᱫᱚᱢ ᱠᱚᱭᱚᱜ ᱢᱮ ᱛᱮ᱾ ᱤᱧᱟᱹᱜ ᱱᱚᱢ ᱟᱹᱰᱤᱡ ᱩᱰᱩᱠ ᱮᱱᱟ᱾ ᱢᱚᱡᱽ ᱟᱹᱰᱤ ᱯᱚᱦᱨᱟ ᱡᱩᱨᱤ ᱠᱤᱱ ᱧᱮᱞᱚᱜ ᱠᱟᱱᱟ᱾ ᱦᱮᱸ᱾ ᱥᱟᱢᱟᱝ ᱥᱮᱫ ᱦᱚᱸ ᱠᱚᱭᱚᱜ ᱞᱮᱵᱮᱱ᱾ ᱢᱟ ᱟᱞᱚᱵᱮᱱ ᱞᱟᱡᱟᱜᱼᱟ, ᱠᱚᱭᱚᱜ ᱵᱮᱱ, ᱠᱚᱭᱚᱜ ᱵᱮᱱ᱾ ᱟᱨ ᱡᱩᱫᱤ ᱜᱟᱹᱞᱛᱤ ᱨᱮ ᱵᱟᱢ ᱛᱟᱦᱮᱱ ᱠᱷᱟᱡ, ᱡᱟᱦᱟᱸᱴᱟᱜ, ᱡᱟᱦᱟᱸ ᱞᱮᱠᱟ ᱱᱟᱥᱮᱭᱟᱜ ᱯᱷᱟᱨᱟᱠ ᱨᱮᱢ ᱪᱮᱫ ᱠᱟᱹᱢᱩ ᱠᱮᱭᱟᱢ᱾ ᱚᱠᱚᱭᱴᱟᱜ ᱵᱟᱵᱟ ᱦᱚᱲ ᱤᱧᱮ ᱡᱚᱴᱮᱫ ᱞᱮᱫᱟ, ᱤᱧ ᱢᱟᱥᱮ ᱦᱚᱨ ᱛᱮᱧ ᱪᱟᱞᱟᱜ ᱠᱟᱱᱟ, ᱟᱨ ᱚᱠᱚᱭᱴᱟᱜ ᱦᱮᱨᱮᱞ ᱛᱟᱞᱟ ᱠᱩᱞᱦᱤ ᱨᱮ ᱮᱥᱮᱫ ᱞᱮᱫᱟᱭ, ᱤᱧ ᱚᱠᱟᱴᱟᱜ ᱮᱥᱮᱫ ᱞᱮᱫᱟ? ᱵᱚᱭᱦᱟ ᱵᱮᱱ ᱞᱟᱹᱭᱮᱫ ᱠᱟᱱᱟ ᱥᱮ, ᱠᱟᱹᱴᱤᱡ ᱫᱚ ᱵᱟᱲᱜᱮ ᱞᱟᱛᱟᱨ ᱨᱮ ᱧᱟᱢ ᱵᱮᱱᱟ, ᱡᱟᱦᱟᱸ ᱱᱤᱭᱚᱢ ᱠᱟᱱᱟ ᱱᱚᱣᱟ᱾ ᱟᱡ ᱜᱮ ᱪᱮᱫ ᱞᱟᱹᱜᱤᱫ ᱵᱚᱭᱦᱟ ᱠᱚ? ᱟᱡ ᱜᱮ ᱪᱚᱭ ᱞᱟᱹᱭ ᱠᱟᱣᱫᱤᱧ, ᱤᱧ ᱫᱚᱧ ᱢᱮᱱ ᱠᱟᱫᱟ, ᱟᱢ ᱦᱚᱸ ᱩᱱ ᱦᱤᱞᱳᱜ ᱤᱧ ᱞᱟᱹᱭᱟᱫ ᱢᱮ ᱛᱟᱦᱮᱱᱟ, ᱠᱤᱛᱟᱹ ᱡᱮ ᱠᱩᱞᱤ ᱛᱮ᱾ ᱟᱢ ᱦᱚᱸᱧ ᱞᱟᱹᱭᱟᱫ ᱢᱮ ᱛᱟᱦᱮᱱᱟ, ᱱᱩᱭ ᱠᱟᱱᱟ᱾ ᱞᱟᱹᱞᱟᱹᱭ ᱫᱚᱢ ᱪᱤᱠᱟᱹᱭᱮᱱᱟ, ᱞᱟᱹᱞᱟᱹᱭ? ᱟᱢ ᱫᱚ, ᱟᱪᱪᱷᱟ, ᱟᱢ ᱟᱞᱚᱢ ᱡᱷᱟᱜᱽᱲᱟᱜᱼᱟ᱾ ᱟᱢ ᱫᱚ ᱟᱞᱚᱢ ᱡᱷᱟᱜᱽᱲᱟᱜᱼᱟ᱾ ᱟᱢ ᱥᱟᱵ ᱟᱠᱟᱫ ᱠᱤᱱᱟᱢ ᱛᱷᱤᱨ ᱫᱚ ᱛᱟᱦᱮᱱᱟ᱾ ᱟᱢ ᱫᱚ ᱛᱟᱦᱮᱱ ᱢᱮ᱾ ᱦᱮᱸ᱾ ᱠᱷᱩᱱᱴᱟᱹᱣ ᱵᱟᱵᱮᱨ ᱠᱟᱱᱟ ᱱᱚᱣᱟ ᱫᱚ᱾ ᱱᱚᱜᱼᱚ ᱱᱤᱭᱟᱹ ᱫᱚ ᱠᱷᱩᱱᱴᱟᱹᱣ ᱵᱟᱵᱮᱨ ᱠᱟᱱᱟ, ᱱᱚᱣᱟ ᱥᱟᱵᱚᱱ᱾ ᱢᱤᱫ ᱛᱤ ᱠᱮᱢᱮᱨᱟ ᱢᱮᱱ ᱫᱚ ᱢᱚᱡᱽ ᱛᱮ ᱯᱷᱳᱠᱟᱥ ᱦᱚᱪᱚᱣᱟᱹᱧ ᱢᱮᱥᱮ᱾ ᱡᱚᱲᱟ ᱠᱟᱱᱟ ᱱᱚᱜᱼᱚ ᱱᱤᱭᱟᱹ ᱫᱚ᱾ ᱦᱮᱸ, ᱱᱚᱜᱼᱚᱭ ᱥᱟᱵᱚᱱ ᱠᱚ ᱵᱤᱫ ᱠᱟᱛᱮ ᱚᱱᱠᱟ ᱠᱚ ᱡᱚᱲᱟᱣ ᱠᱟᱜ ᱠᱤᱱᱟ ᱱᱚᱜᱼᱚ ᱱᱚᱸᱰᱮ ᱠᱷᱚᱡ, ᱛᱟᱞᱟ ᱨᱟᱪᱟ ᱠᱷᱚᱡ᱾ ᱚᱸᱰᱮ ᱱᱚᱣᱟ ᱫᱚ ᱵᱚᱞᱮ ᱦᱟᱹᱛᱭᱟᱹᱨ ᱫᱚᱠᱤᱱ ᱠᱟᱱ ᱵᱚᱞᱮ, ᱱᱚᱣᱟ ᱫᱚᱠᱤᱱ ᱟᱹᱛᱤᱧ ᱧᱟᱢ ᱠᱟᱣᱱᱟ᱾ ᱢᱟ ᱢᱤᱫ ᱫᱚᱢ ᱠᱚᱭᱚᱜ ᱨᱟᱠᱟᱵ ᱞᱮᱵᱮᱱ ᱱᱚᱛᱮ ᱦᱚᱸ᱾ ᱤᱧ ᱫᱚ᱾ ᱠᱚᱭᱚᱜ ᱵᱮᱱ ᱵᱟᱹᱵᱩ ᱟᱨ ᱢᱟᱹᱭ ᱢᱟ ᱵᱟᱹᱵᱩ᱾ ᱠᱚᱭᱚᱜ ᱵᱮᱱ, ᱵᱟᱱᱟ ᱦᱚᱲ ᱠᱚᱭᱚᱜ ᱵᱮᱱ᱾ ᱪᱮᱫ ᱵᱟᱠᱷᱟᱡ ᱫᱚ ᱫᱩᱥᱤ ᱨᱮᱢᱟ ᱵᱮᱱ ᱴᱷᱤᱠ ᱟᱠᱟᱫ᱾ ᱟᱨᱦᱚᱸ ᱪᱟᱯᱚᱞ ᱢᱟᱞᱟ ᱢᱟ ᱵᱟᱹᱪᱩᱜ ᱠᱚ ᱦᱚᱨᱚᱜ ᱠᱟᱜ᱾ ᱦᱮᱸ? ᱥᱚᱱᱟ ᱢᱟᱞᱟ? ᱟᱨ ᱮᱛᱮ, ᱵᱚᱦᱚᱜ ᱠᱚᱦᱚᱸ ᱢᱚᱡᱽ ᱜᱮ ᱦᱮᱱᱟᱜ ᱛᱟᱵᱮᱱ, ᱚᱱᱠᱟᱱ ᱯᱟᱞᱟ ᱨᱮᱢᱟ ᱵᱟᱵᱮᱱ ᱯᱟᱲᱟᱣ ᱞᱮᱱ᱾ ᱢᱩᱱᱰᱨᱤ ᱥᱟᱯᱷᱟ ᱵᱚᱦᱚᱜ, ᱚᱱᱟ ᱪᱟᱯᱚᱞ ᱢᱟᱞᱟ ᱟᱨ ᱟᱛᱳ ᱟᱛᱳ ᱰᱤᱦᱟᱹ ᱰᱤᱦᱟᱹ ᱛᱟᱥᱮᱱ ᱠᱤᱱ᱾ ᱚᱱᱟ ᱢᱟ ᱵᱟᱵᱮᱱ ᱧᱟᱢ ᱞᱮᱫ᱾